ᱟᱹᱰᱤᱜᱟᱱ ᱵᱚᱭᱦᱟ ᱜᱮ ᱢᱮᱱᱟᱜ ᱯᱮ ᱛᱟᱵᱚᱱᱟ ᱡᱟᱦᱟᱸ ᱫᱚ ᱵᱟᱯᱮ ᱯᱟᱲᱦᱟᱣ ᱠᱟᱱᱟ, ᱟᱨ ᱚᱠᱚᱭ ᱫᱚᱯᱮ ᱯᱟᱲᱦᱟᱣ ᱟᱠᱟᱱ ᱛᱟᱵᱚᱱᱟ, matric pass, IA pass, BA pass, MA pass, ᱢᱮᱱᱠᱷᱟᱱ ᱚᱠᱚᱭ ᱠᱚᱫᱚ ᱪᱟᱹᱠᱨᱤ ᱠᱚ ᱧᱟᱢ ᱠᱟᱜᱼᱟ, ᱚᱠᱚᱭ ᱠᱚᱫᱚ ᱵᱟᱠᱚ ᱧᱟᱢ ᱠᱟᱜᱼᱟ᱾ ᱛᱚᱵᱮ ᱟᱯᱮ ᱚᱠᱚᱭ ᱠᱚ ᱵᱟᱯᱮ ᱧᱟᱢ ᱠᱟᱜᱼᱟ, ᱩᱱᱠᱩ ᱦᱚᱸ ᱟᱯᱮ ᱩᱱᱠᱩᱣᱟᱜ ᱪᱟᱹᱠᱨᱤᱡᱤᱵᱤ ᱦᱚᱲ ᱞᱮᱠᱟᱜᱮ ᱟᱯᱮ ᱦᱚᱸ ᱞᱟᱭᱤᱯᱷ ᱥᱴᱟᱭᱤᱞ ᱯᱮ ᱵᱮᱱᱟᱣ ᱫᱟᱲᱮᱭᱟᱜ ᱠᱟᱱᱟ᱾ ᱪᱮᱫ ᱞᱮᱠᱟ ᱩᱱᱠᱩ ᱪᱮᱫ ᱞᱮᱠᱟ ᱢᱚᱴᱚᱨ ᱥᱟᱭᱠᱮᱞ, ᱜᱟᱹᱰᱤ, ᱵᱟᱹᱲᱤ, ᱚᱲᱟᱜ ᱫᱩᱣᱟᱹᱨ, ᱵᱤᱞᱰᱤᱝ ᱚᱲᱟᱜ ᱠᱚ ᱵᱮᱱᱟᱣ ᱫᱟᱠᱚ, ᱟᱨ ᱩᱱᱠᱩ ᱪᱮᱫ ᱞᱮᱠᱟ ᱞᱟᱭᱤᱯᱷ ᱥᱴᱟᱭᱤᱞ ᱢᱤᱫᱴᱮᱱ ᱟᱞᱟᱜᱽ ᱥᱮ ᱛᱟᱦᱮᱱ ᱠᱟᱱ ᱛᱟᱠᱚᱣᱟ ᱯᱷᱤᱴᱯᱷᱟᱴ, ᱟᱯᱮ ᱦᱚᱸ ᱱᱚᱝᱠᱟ ᱜᱮ ᱞᱟᱭᱤᱯᱷ ᱥᱴᱟᱭᱤᱞ ᱯᱷᱤᱴᱯᱷᱟᱴ ᱯᱮ ᱛᱮᱭᱟᱨ ᱫᱟᱲᱮᱭᱟᱜ ᱠᱟᱱᱟ᱾ ᱪᱮᱫ ᱞᱮᱠᱟᱛᱮ? ᱚᱠᱚᱭ ᱠᱚ ᱪᱟᱹᱠᱨᱤ ᱠᱟᱱᱟ, ᱠᱚᱱᱥᱴᱮᱵᱚᱞ ᱠᱟᱱᱟᱭ, ᱚᱠᱚᱭ ᱦᱚᱭᱛᱳ ᱜᱨᱩᱯ D ᱨᱮ ᱪᱟᱹᱠᱨᱤ ᱠᱟᱱᱟ, ᱥᱮ ᱵᱟᱝ ᱡᱟᱦᱟᱸᱴᱟᱜ ᱠᱞᱟᱨᱠ ᱨᱮᱜᱮ ᱠᱟᱹᱢᱤ ᱠᱟᱱᱟ, ᱛᱚ ᱩᱱᱠᱩ ᱧᱮᱞ ᱠᱚᱢ ᱚᱲᱟᱜ ᱨᱮ ᱵᱟᱹᱱᱩᱜ ᱠᱚᱣᱟ, ᱦᱳᱢ ᱰᱤᱥᱴᱨᱤᱠᱴ ᱨᱮ ᱵᱟᱹᱱᱩᱜ ᱠᱚᱣᱟ᱾ ᱛᱚ ᱟᱯᱮ ᱦᱚᱸ ᱚᱱᱠᱟ ᱜᱮ ᱫᱷᱚᱨᱟ ᱠᱟᱜ ᱢᱮ ᱚᱲᱟᱜ ᱢᱤᱫᱴᱮᱡ ᱪᱟᱹᱠᱨᱤ ᱯᱮ ᱧᱟᱢ ᱠᱟᱫᱟ, ᱚᱲᱟᱜ ᱨᱮ ᱵᱟᱹᱱᱩᱜ ᱢᱮᱭᱟ, ᱵᱟᱨᱦᱮ ᱨᱮᱢ ᱧᱟᱢ ᱠᱟᱫᱟ, ᱡᱟᱦᱟᱸ ᱫᱚ ᱚᱱᱟ ᱫᱤᱞᱞᱤ, ᱯᱟᱧᱡᱟᱵᱽ, ᱵᱚᱢᱵᱮ, ᱡᱟᱦᱟᱸ ᱨᱮᱜᱮ ᱦᱩᱭ ᱫᱟᱲᱮᱭᱟᱜ ᱠᱟᱱᱟ, ᱪᱮᱱᱱᱟᱭ, ᱜᱳᱣᱟ, ᱱᱚᱣᱟ ᱠᱚᱨᱮ ᱦᱩᱭ ᱫᱟᱲᱮᱭᱟᱜ ᱠᱟᱱᱟ᱾ ᱛᱚ ᱟᱢ ᱫᱷᱚᱨᱟ ᱠᱟᱜ ᱢᱮ ᱱᱩᱠᱩ ᱞᱟᱭᱤᱯᱷ ᱥᱴᱟᱭᱤᱞ ᱪᱮᱫ ᱞᱮᱠᱟ, ᱱᱩᱠᱩ ᱪᱟᱹᱠᱨᱤ ᱵᱟᱞᱟ ᱵᱮᱝᱠ ᱢᱟᱹᱦᱱᱟᱹ ᱞᱮᱱᱠᱷᱟᱱ ᱜᱮ ᱵᱮᱝᱠ ᱮᱠᱟᱣᱩᱱᱴ ᱨᱮ ᱴᱟᱠᱟ ᱠᱚ ᱧᱟᱢ ᱮᱫᱟ, ᱢᱟᱱᱮ ᱡᱚᱢᱟᱜ ᱠᱟᱱ ᱛᱟᱠᱚᱣᱟ᱾ ᱟᱢ ᱦᱚᱸ ᱚᱱᱠᱟ ᱜᱮ ᱢᱟᱹᱦᱱᱟᱹ ᱟᱢ ᱢᱟᱹᱞᱤᱠ ᱴᱷᱮᱱ ᱠᱷᱚᱱ ᱴᱟᱠᱟᱢ ᱧᱟᱢᱟ ᱢᱟᱹᱦᱱᱟᱹ ᱨᱮ, ᱟᱢ ᱵᱮᱝᱠ ᱨᱮ ᱡᱚᱢᱟᱭ ᱢᱮ, ᱢᱟᱹᱞᱤᱠ ᱴᱷᱮᱱ ᱠᱷᱚᱱ ᱴᱟᱠᱟᱢ ᱧᱟᱢᱟ, ᱟᱢ ᱵᱮᱝᱠ ᱨᱮ ᱡᱚᱢᱟᱭ ᱢᱮ᱾ ᱟᱨ ᱚᱠᱚᱭᱴᱟᱜ ᱱᱚᱜᱼᱚ ᱱᱚᱣᱟ ᱚᱠᱚᱭᱴᱟᱜ ᱮ ᱟᱯᱱᱟᱨᱟ, ᱩᱱᱤᱜᱮ ᱱᱩᱠᱩ ᱪᱟᱹᱠᱨᱤᱡᱤᱵᱤ ᱦᱚᱸᱭ ᱵᱷᱟᱜᱟᱣ ᱩᱛᱟᱹᱨ ᱠᱚᱣᱟ᱾ ᱟᱨ ᱪᱟᱹᱠᱨᱤᱡᱤᱵᱤ ᱠᱷᱚᱱ ᱢᱚᱡᱽ ᱧᱚᱜ ᱞᱟᱭᱤᱯᱷ ᱥᱴᱟᱭᱤᱞ ᱮ ᱛᱮᱭᱟᱨ ᱫᱟᱲᱮᱭᱟᱜᱼᱟ᱾ ᱚᱠᱚᱭ ᱱᱤᱭᱟᱹ ᱤᱧᱟᱹᱜ ᱠᱟᱛᱷᱟᱭ ᱟᱯᱱᱟᱨᱟ, ᱩᱱᱤᱜᱮ ᱞᱟᱭᱤᱯᱷ ᱵᱚᱫᱚᱞᱚᱜ ᱛᱟᱭᱟ, ᱞᱟᱭᱤᱯᱷ ᱥᱴᱟᱭᱤᱞ ᱮ ᱪᱮᱧᱡᱽ ᱫᱟᱲᱮᱭᱟᱜᱼᱟ᱾ ᱟᱨ ᱵᱮᱥ ᱯᱮ ᱵᱩᱡᱷᱟᱹᱣ ᱠᱮᱫ ᱠᱷᱟᱱ ᱟᱯᱮ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ ᱱᱚᱝᱠᱟᱱᱟᱜ ᱢᱳᱴᱤᱵᱷᱮᱥᱚᱱ ᱵᱷᱤᱰᱤᱭᱳ ᱧᱟᱢ ᱞᱟᱹᱜᱤᱫ ᱛᱮ᱾